ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱩᱯᱚᱱᱱᱟᱥ ᱟᱨ ᱠᱟᱹᱦᱱᱤ ᱨᱮᱭᱟᱜ ᱪᱮᱫ ᱵᱷᱮᱜᱮᱫ ᱢᱮᱱᱟᱜᱼᱟ, ᱚᱱᱟ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱩᱯᱚᱱᱱᱟᱥ ᱟᱨ ᱠᱟᱹᱦᱱᱤ ᱨᱮᱭᱟᱜ ᱪᱮᱫ ᱵᱷᱮᱜᱮᱫ ᱢᱮᱱᱟᱜᱼᱟ? ᱠᱷᱟᱴᱚ ᱛᱮ ᱚᱞ ᱥᱚᱫᱚᱨ ᱢᱮ᱾ ᱛᱮᱞᱟ, ᱩᱯᱚᱱᱱᱟᱥ ᱫᱚ ᱡᱮᱞᱮᱧ ᱛᱟᱦᱮᱱᱟ ᱟᱨ ᱠᱟᱹᱦᱱᱤ ᱠᱷᱟᱴᱚ ᱛᱮ ᱛᱟᱦᱮᱱᱟ᱾ ᱢᱮᱱᱠᱷᱟᱱ ᱱᱚᱣᱟ ᱫᱚ ᱵᱟᱝ ᱦᱩᱭᱩᱜᱼᱟ ᱡᱮ ᱩᱯᱚᱱᱱᱟᱥ ᱜᱮ ᱠᱷᱟᱴᱚ ᱞᱮᱱᱠᱷᱟᱱ ᱠᱟᱹᱦᱱᱤ ᱟᱨ ᱠᱟᱹᱦᱱᱤ ᱜᱮ ᱡᱮᱞᱮᱧ ᱞᱮᱱᱠᱷᱟᱱ ᱩᱯᱚᱱᱱᱟᱥ ᱦᱩᱭᱩᱜᱼᱟ᱾ ᱵᱟᱱᱟᱨ ᱜᱮ ᱵᱷᱮᱜᱟᱨ ᱵᱷᱮᱜᱟᱨ ᱜᱮᱭᱟ᱾ ᱩᱯᱚᱱᱱᱟᱥ ᱟᱨ ᱠᱟᱹᱦᱱᱤ ᱨᱮᱫᱚ ᱮᱠᱮᱱ ᱡᱮᱞᱮᱧ ᱟᱨ ᱠᱷᱟᱴᱚ ᱨᱮᱭᱟᱜ ᱜᱮ ᱵᱷᱮᱜᱮᱫ ᱢᱮᱱᱟᱜᱼᱟ ᱢᱮᱱᱛᱮ ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱪᱷᱟᱰᱟ ᱟᱨᱦᱚᱸ ᱫᱚ ᱵᱷᱮᱜᱮᱫ ᱢᱮᱱᱟᱜᱼᱟ᱾ ᱯᱳᱭᱞᱳ ᱫᱚ, ᱩᱯᱚᱱᱱᱟᱥ ᱨᱮᱫᱚ ᱡᱤᱭᱚᱱ ᱚᱞ ᱥᱚᱫᱚᱨ ᱛᱟᱦᱮᱱᱟ ᱟᱨ ᱚᱱᱟ ᱨᱮᱫᱚ ᱠᱟᱹᱦᱱᱤ ᱠᱟᱹᱴᱤᱡ ᱠᱟᱹᱴᱤᱡ ᱟᱭᱢᱟ ᱠᱟᱹᱦᱱᱤ ᱛᱟᱦᱮᱱᱟ᱾ ᱢᱮᱱᱠᱷᱟᱱ ᱠᱟᱹᱦᱱᱤ ᱨᱮᱫᱚ ᱡᱤᱣᱤ ᱨᱮᱭᱟᱜ ᱡᱚᱛᱚ ᱦᱟᱹᱴᱤᱧ ᱫᱚ ᱵᱟᱝ, ᱮᱠᱮᱱ ᱢᱤᱫ ᱦᱟᱹᱴᱤᱧ ᱜᱟᱱ ᱜᱮ ᱚᱞ ᱥᱚᱫᱚᱨ ᱛᱟᱦᱮᱱᱟ᱾ ᱩᱯᱚᱱᱱᱟᱥ ᱫᱚ ᱚᱱᱟ ᱞᱟᱹᱭ ᱟᱠᱟᱱᱟ, ᱚᱠᱟ ᱨᱮᱫᱚ ᱟᱭᱢᱟ ᱡᱷᱟᱨᱱᱟ ᱫᱩᱞ ᱢᱤᱫ ᱠᱟᱛᱮ ᱞᱟᱦᱟ ᱥᱮᱫ ᱞᱤᱸᱜᱤ ᱪᱟᱞᱟᱜᱼᱟ, ᱚᱠᱟ ᱫᱚ ᱟᱡ ᱢᱚᱛᱚ ᱜᱮ ᱟᱡ ᱠᱩᱥᱤ ᱞᱤᱸᱜᱤ ᱪᱟᱞᱟᱜ ᱠᱟᱱᱟ᱾ ᱫᱚᱥᱟᱨ ᱫᱚ, ᱩᱯᱚᱱᱱᱟᱥ ᱨᱮᱫᱚ ᱠᱟᱹᱦᱱᱤ ᱡᱤᱱᱤᱥ, ᱪᱚᱨᱤᱛ, ᱩᱱᱩᱨᱩᱢ ᱟᱨ ᱡᱚᱥ ᱛᱮ ᱥᱟᱱᱟᱢ ᱜᱮ ᱛᱟᱦᱮᱱᱟ, ᱢᱮᱱᱠᱷᱟᱱ ᱠᱟᱹᱦᱱᱤ ᱨᱮᱫᱚ ᱱᱚᱣᱟ ᱠᱚ ᱛᱟᱦᱮᱱ ᱫᱚ ᱡᱟᱹᱨᱩᱲ ᱵᱟᱝ ᱠᱟᱱᱟ᱾ ᱠᱟᱹᱦᱱᱤ ᱫᱚ ᱚᱱᱟ ᱨᱮᱫᱚ ᱱᱚᱣᱟ ᱠᱚ ᱢᱩᱫᱽᱨᱮ ᱚᱠᱟ ᱜᱮ ᱵᱟᱝ ᱛᱟᱦᱮᱱᱟ᱾ ᱚᱱᱟ ᱨᱮᱫᱚ ᱟᱥᱠᱟᱭᱛᱮ ᱢᱤᱫᱴᱟᱝ ᱡᱤᱭᱚᱱ ᱨᱮᱭᱟᱜ ᱜᱷᱚᱴᱚᱱᱟ ᱜᱮ ᱛᱟᱦᱮᱱᱟ᱾ ᱯᱮᱨᱮᱡ ᱫᱚ, ᱩᱯᱚᱱᱱᱟᱥ ᱨᱮᱫᱚ ᱚᱱᱚᱞᱤᱭᱟᱹ ᱢᱚᱛ ᱠᱚᱣᱟᱜ ᱪᱚᱨᱤᱛ ᱟᱨ ᱠᱩᱥᱤ ᱪᱤᱱᱟᱹᱛᱟᱹᱨᱤ ᱠᱟᱱᱟ, ᱢᱮᱱᱠᱷᱟᱱ ᱠᱟᱹᱦᱱᱤ ᱨᱮ ᱠᱟᱹᱦᱱᱤᱭᱟᱹ ᱫᱚ ᱢᱤᱫ ᱵᱟᱨ ᱪᱚᱨᱤᱛ ᱜᱮᱠᱚ ᱚᱞ ᱥᱚᱫᱚᱨᱮᱫ ᱠᱟᱱᱟ᱾ ᱯᱩᱱ ᱨᱮᱫᱚ, ᱩᱯᱚᱱᱱᱟᱥ ᱨᱮᱫᱚ ᱠᱟᱵᱽᱭᱚ ᱫᱚ ᱩᱱᱟᱹᱜ ᱵᱟᱝ ᱛᱟᱦᱮᱱᱟ, ᱡᱟᱦᱟᱸ ᱛᱤᱱᱟᱹᱜ ᱠᱟᱹᱦᱱᱤ ᱨᱮ ᱛᱟᱦᱮᱱ ᱠᱟᱱᱟ᱾ ᱠᱟᱹᱦᱱᱤ ᱨᱮᱱᱟᱜ ᱡᱚᱥ ᱛᱮᱫ ᱫᱚ ᱵᱟᱰᱟᱭᱚᱜ ᱠᱟᱱᱟ, ᱥᱤᱨᱡᱟᱹᱣᱟ ᱟᱠᱚ, ᱚᱱᱟ ᱥᱚᱱᱦᱟ ᱚᱞ ᱦᱚᱸ ᱛᱟᱦᱮᱱ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾